ᱡᱚᱦᱟᱨ, ᱟᱯᱮ ᱥᱟᱱᱟᱢ ᱦᱚᱲ ᱠᱚᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱮᱢ ᱞᱟᱭᱤᱵᱷ 63 ᱭᱩᱴᱤᱭᱩᱵ ᱪᱮᱱᱮᱞ ᱨᱮ᱾ ᱟᱨ ᱵᱮᱥ ᱠᱚᱭᱮᱠᱴᱟ ᱫᱤᱱ ᱠᱷᱚᱱ ᱮᱠᱫᱚᱢ ᱛᱮ ᱰᱩᱢᱠᱟᱹ ᱥᱟᱱᱛᱟᱞ ᱯᱟᱨᱜᱟᱱᱟ ᱨᱮᱱ ᱠᱚᱲᱟ ᱠᱚ ᱧᱮᱞ ᱧᱟᱢ ᱟᱠᱟᱫ ᱠᱚ, ᱮᱠᱫᱚᱢ ᱧᱮᱞ ᱧᱟᱢ ᱟᱠᱟᱫ ᱠᱚ ᱡᱮ ᱥᱟᱱᱛᱟᱞ ᱥᱚᱢᱟᱡᱽ ᱨᱮᱱ ᱡᱩᱣᱟᱹᱱ ᱠᱚᱠᱚ ᱨᱮᱯ ᱜᱚᱡ ᱦᱚᱪᱚᱜ ᱠᱟᱱᱟ ᱠᱩᱲᱤ ᱜᱤᱫᱽᱨᱟᱹ ᱠᱚ, ᱟᱨ ᱠᱚᱲᱟ ᱜᱤᱫᱽᱨᱟᱹ ᱠᱚ ᱧᱩ ᱛᱮᱠᱚ ᱧᱩ ᱜᱩᱡᱩᱜᱚᱜ ᱠᱟᱱᱟ, ᱟᱨ ᱥᱚᱢᱟᱡᱽ ᱡᱮ ᱢᱮᱱᱟᱜᱼᱟ ᱚᱱᱟ ᱫᱚ ᱮᱠᱟᱞᱛᱮ ᱢᱟᱱᱮ ᱦᱟᱥᱟ ᱞᱟᱛᱟᱨ ᱪᱟᱵᱟᱜ ᱠᱟᱱᱟ᱾ ᱱᱚᱝᱠᱟ ᱠᱚᱭᱞᱟ ᱞᱟᱛᱟᱨ, ᱠᱷᱟᱫᱟᱱ ᱞᱟᱛᱟᱨ ᱚᱱᱟ ᱫᱚ ᱵᱟᱝ, ᱢᱮᱱᱠᱷᱟᱱ ᱢᱟᱱᱮ ᱥᱚᱢᱟᱡᱽ ᱡᱮ ᱢᱮᱱᱟᱜ ᱱᱚᱣᱟ ᱰᱩᱵᱟᱹᱜ ᱠᱟᱱᱟ, ᱛᱟᱭᱱᱚᱢᱚᱜ ᱠᱟᱱᱟ᱾ ᱟᱨ ᱚᱱᱟ ᱵᱟᱨᱭᱟ ᱠᱷᱟᱥ ᱫᱚ ᱦᱩᱭᱩᱜᱚᱜ ᱠᱟᱱᱟ ᱢᱤᱫᱴᱮᱡ ᱡᱟᱛᱨᱟ, ᱱᱟᱭᱤᱴ ᱫᱷᱟᱢᱟᱠᱟ, ᱧᱤᱫᱟᱹ ᱡᱟᱛᱨᱟ ᱡᱟᱦᱟᱸ ᱠᱚ ᱢᱮᱛᱟᱜ ᱠᱟᱱ ᱡᱟᱛᱨᱟ, ᱟᱨ ᱢᱤᱫᱴᱮᱡ ᱯᱷᱩᱴᱵᱚᱞ᱾ ᱱᱤᱭᱟᱹ ᱵᱟᱨᱭᱟ ᱠᱷᱩᱵ ᱠᱚ ᱥᱟᱵ ᱨᱟᱠᱟᱵ ᱟᱠᱟᱫᱼᱟ᱾ ᱟᱨ ᱱᱤᱭᱟᱹ ᱵᱟᱨᱭᱟ ᱠᱷᱟᱹᱛᱤᱨ ᱛᱮᱜᱮ ᱮᱠᱫᱚᱢ ᱡᱩᱣᱟᱹᱱ ᱠᱚᱲᱟ ᱟᱨ ᱡᱩᱣᱟᱹᱱ ᱠᱩᱲᱤ ᱱᱩᱠᱩ ᱠᱚ ᱵᱚᱨᱵᱟᱫᱚᱜ ᱠᱟᱱᱟ᱾ ᱟᱫᱚ ᱤᱧᱟᱹᱜ ᱫᱚ ᱢᱟᱱᱮ ᱠᱩᱠᱞᱤ ᱦᱤᱡᱩᱜᱚᱜ ᱠᱟᱱ ᱜᱮᱭᱟ, ᱚᱠᱟ ᱦᱤᱞᱳᱜ ᱠᱷᱚᱱ ᱱᱚᱣᱟ ᱠᱚ ᱤᱧ ᱧᱮᱞᱮᱫ ᱠᱟᱹᱱᱟᱹᱧ ᱱᱟᱦᱟᱜ, ᱱᱚᱣᱟ ᱵᱷᱤᱰᱤᱭᱳ ᱠᱚᱧ ᱧᱮᱞᱮᱫ ᱠᱟᱱᱟ ᱥᱮ ᱱᱤᱭᱟᱹ ᱠᱷᱚᱵᱚᱨ ᱠᱚ ᱡᱚᱠᱷᱚᱱ ᱧᱮᱞ ᱵᱟᱲᱟᱭ ᱫᱟᱹᱧ, ᱩᱱ ᱦᱤᱞᱳᱜ ᱠᱷᱚᱱ ᱜᱮ ᱤᱧᱟᱹᱜ ᱫᱚ ᱦᱟᱸᱜ ᱵᱩᱡᱷᱟᱹᱣ ᱱᱟᱦᱟᱜ ᱱᱟᱥᱮ ᱡᱩᱫᱟᱹ ᱧᱚᱜᱚᱜ ᱠᱟᱱ ᱛᱤᱧᱟᱹ᱾ ᱪᱮᱫ ᱞᱮᱠᱟ? ᱯᱩᱨᱟᱹᱯᱩᱨᱤ ᱡᱮ ᱠᱚ ᱵᱟᱹᱲᱤᱡ ᱩᱛᱟᱹᱨᱚᱜ ᱠᱟᱱᱟ ᱱᱚᱣᱟ ᱫᱚ ᱵᱟᱝ ᱠᱟᱱᱟ᱾ ᱵᱚᱞᱮ ᱪᱮᱫ ᱱᱚᱣᱟ ᱯᱷᱩᱴᱵᱚᱞ ᱢᱚᱭᱫᱟᱱ ᱨᱮ ᱥᱮ ᱱᱚᱣᱟ ᱡᱟᱛᱨᱟ ᱴᱟᱺᱰᱤ ᱨᱮ ᱯᱟᱹᱣᱨᱟᱹ ᱟᱹᱰᱤ ᱥᱟᱸᱜᱮ᱾ ᱮᱭᱟ, ᱚᱱᱟ ᱯᱟᱹᱣᱨᱟᱹ ᱵᱮᱱᱟᱣᱤᱡ ᱫᱚᱭ ᱚᱠᱚᱭ ᱠᱟᱱᱟ? ᱤᱧᱟᱹᱜ ᱠᱩᱠᱞᱤ ᱫᱚ ᱚᱸᱰᱮ ᱠᱟᱱᱟ᱾ ᱮᱭᱟ, ᱚᱸᱰᱮ ᱫᱚᱠᱟᱱ ᱨᱮ ᱧᱩᱧᱩᱭᱤᱡ ᱫᱚᱭ ᱚᱠᱚᱭ ᱠᱟᱱᱟ? ᱟᱭᱟ, ᱡᱟᱛᱨᱟ ᱵᱟᱞᱟᱢ ᱵᱚᱱᱫᱚᱭᱮᱭᱟ, ᱴᱷᱤᱠ ᱜᱮᱭᱟ᱾ ᱯᱷᱩᱴᱵᱚᱞ ᱴᱩᱨᱱᱟᱢᱮᱱᱴ ᱢᱟᱱᱮ ᱪᱟᱪᱞᱟᱣ ᱠᱚ, ᱚᱨᱜᱟᱱᱟᱭᱡᱟᱨ ᱠᱚ, ᱱᱩᱠᱩ ᱵᱚᱱᱫᱚ ᱠᱚ, ᱚᱱᱟ ᱦᱚᱸ ᱴᱷᱤᱠ ᱜᱮᱭᱟ, ᱢᱟᱱᱟᱣ ᱱᱤᱧ, ᱵᱚᱱᱫᱚ ᱠᱮᱫᱟ ᱠᱚ᱾ ᱢᱮᱱᱠᱷᱟᱱ ᱧᱩᱧᱩᱭᱤᱡ ᱦᱚᱲ ᱡᱩᱫᱤ ᱵᱟᱢ ᱵᱚᱱᱫᱚ ᱫᱟᱲᱮᱭᱟᱭᱟ ᱟᱨ ᱯᱟᱹᱣᱨᱟᱹ ᱵᱮᱱᱟᱣᱤᱡ ᱡᱩᱫᱤ ᱵᱟᱢ ᱵᱚᱱᱫᱚ ᱫᱟᱲᱮᱭᱟᱭᱟ, ᱛᱟᱦᱚᱞᱮ ᱪᱮᱫ ᱟᱢ ᱚᱠᱟᱢ ᱟᱥᱚᱜ ᱠᱟᱱ ᱡᱮ ᱥᱚᱢᱟᱡᱽ ᱨᱮ ᱡᱩᱣᱟᱹᱱ ᱠᱚᱠᱚ ᱩᱱᱩᱢ ᱜᱚᱡᱚᱜ ᱠᱟᱱ ᱯᱟᱹᱣᱨᱟᱹ ᱯᱷᱩᱲᱩᱜ ᱨᱮ, ᱟᱨ ᱡᱟᱛᱨᱟ ᱠᱷᱟᱹᱛᱤᱨ ᱛᱮ ᱡᱩᱣᱟᱹᱱ ᱠᱩᱲᱤ ᱠᱚᱣᱟᱜ ᱡᱤᱵᱚᱱ ᱵᱚᱨᱵᱟᱫᱚᱜ ᱠᱟᱱ, ᱱᱚᱣᱟ ᱪᱮᱫ ᱥᱟᱹᱨᱤᱭᱟᱜ ᱚᱱᱛᱮ ᱵᱚᱱ ᱯᱩᱨᱟᱹ ᱩᱛᱟᱹᱨ ᱫᱟᱲᱮᱭᱟᱜᱼᱟ ᱪᱮᱫ? ᱱᱤᱦᱟᱹᱛ ᱜᱮ ᱵᱟᱝ᱾ ᱢᱟᱱᱮ ᱟᱥᱚᱞ ᱠᱟᱨᱚᱱ ᱨᱮᱫᱚ ᱵᱟᱝ ᱵᱚᱱ ᱪᱟᱞᱟᱜ ᱠᱟᱱᱟ᱾ ᱤᱧᱟᱹᱜ ᱢᱮᱱ ᱨᱮᱫᱚ ᱱᱚᱣᱟ ᱠᱟᱱᱟ, ᱡᱟᱛᱨᱟ ᱨᱮᱜᱮ ᱠᱤᱪᱷᱩ ᱜᱟᱱ ᱱᱚᱣᱟ ᱫᱚ ᱵᱟᱹᱲᱤᱡ ᱦᱩᱭᱩᱜ ᱠᱟᱱ ᱜᱮᱭᱟ, ᱯᱷᱩᱴᱵᱚᱞ ᱨᱮᱦᱚᱸ ᱵᱟᱹᱲᱤᱡ ᱦᱩᱭᱩᱜ ᱠᱟᱱ ᱜᱮᱭᱟ, ᱢᱮᱱᱠᱷᱟᱱ ᱯᱷᱩᱴᱵᱚᱞ ᱤᱫᱤ ᱠᱟᱛᱮ ᱞᱟᱹᱴᱩ ᱞᱟᱹᱴᱩ ᱤᱭᱩᱱᱤᱵᱷᱟᱨᱥᱤᱴᱤ ᱢᱮᱱᱟᱜᱼᱟ, ᱮᱠᱟᱰᱮᱢᱤ ᱢᱮᱱᱟᱜᱼᱟ, ᱟᱨ ᱥᱚᱨᱠᱟᱨᱟᱜ, ᱥᱮᱱᱴᱨᱟᱞ ᱥᱴᱮᱴ ᱥᱚᱨᱠᱟᱨᱟᱜ ᱚᱨᱜᱟᱱ, ᱢᱟᱱᱮ ᱰᱤᱯᱟᱨᱴᱢᱮᱱᱴ ᱢᱮᱱᱟᱜᱼᱟ᱾ ᱡᱟᱛᱨᱟ ᱤᱫᱤ ᱠᱟᱛᱮ ᱟᱵᱚᱨᱮᱱ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱨᱟᱹᱥᱠᱟᱹᱜ ᱠᱟᱱᱟ ᱠᱚ, ᱪᱟᱞᱟᱜ ᱠᱟᱱᱟ ᱠᱚ, ᱨᱟᱹᱥᱠᱟᱹ ᱨᱮ ᱵᱟᱹᱲᱤᱡ ᱢᱮᱱᱟᱜ ᱜᱮᱭᱟ ᱡᱟᱹᱨᱩᱲ, ᱢᱮᱱᱠᱷᱟᱱ ᱱᱚᱣᱟ ᱫᱚ ᱵᱚᱱᱫᱚ ᱢᱟ ᱤᱧᱟᱹᱜ ᱢᱮᱱ ᱨᱮᱫᱚ ᱛᱤᱥ ᱨᱮᱦᱚᱸ ᱱᱚᱣᱟ ᱱᱚᱝᱠᱟ ᱫᱚ ᱵᱚᱱᱫᱚ ᱥᱚᱢᱵᱷᱚᱵ ᱵᱟᱝ ᱠᱟᱱᱟ᱾ ᱠᱟᱨᱚᱱ ᱥᱤᱥᱴᱮᱢ ᱜᱮ ᱢᱮᱱᱮᱜᱼᱟ ᱱᱚᱰᱮ ᱡᱮ ᱟᱢᱨᱮᱱ ᱡᱩᱣᱟᱹᱱ ᱠᱩᱲᱤ ᱨᱮᱱ ᱠᱚᱲᱟ ᱨᱮᱱ ᱟᱡ ᱜᱚᱜᱚ ᱟᱡ ᱵᱟᱵᱟ ᱜᱮ ᱯᱟᱹᱣᱨᱟᱹᱭ ᱵᱮᱱᱟᱣ ᱮᱫᱟ, ᱦᱮᱸ, ᱟᱨ ᱩᱱᱤ ᱨᱮᱱ ᱠᱚᱲᱟ ᱜᱤᱫᱽᱨᱟᱹ ᱜᱮ ᱢᱟᱱᱟᱭᱮᱫᱮ ᱠᱟᱱᱟ, ᱪᱤᱠᱟᱛᱮ ᱦᱩᱭᱩᱜᱼᱟ? ᱤᱧᱟᱹᱜ ᱢᱮᱱ ᱨᱮᱫᱚ ᱱᱚᱣᱟ ᱠᱟᱱᱟ, ᱡᱩᱫᱤ ᱮᱠᱫᱚᱢ ᱛᱮ ᱡᱟᱲ ᱥᱮ ᱢᱤᱴᱟᱱᱮ ᱠᱟ ᱠᱟᱢ ᱠᱟᱱ ᱠᱷᱟᱡ, ᱛᱟᱦᱚᱞᱮ ᱠᱷᱟᱡ ᱫᱚ ᱟᱢᱟᱜ ᱟᱛᱳ ᱨᱮᱜᱮ ᱯᱟᱹᱣᱨᱟᱹ ᱠᱚ ᱛᱮᱭᱟᱨ ᱮᱫᱟ, ᱤᱧᱟᱹᱜ ᱟᱛᱳ ᱨᱮᱜᱮ ᱯᱟᱹᱣᱨᱟᱹ ᱠᱚ ᱛᱮᱭᱟᱨ ᱮᱫᱟ, ᱟᱨ ᱩᱱᱤ ᱫᱚ ᱢᱟᱨᱟᱝ ᱜᱚ ᱠᱟᱱᱟᱭ, ᱫᱤᱫᱤ ᱠᱟᱱᱟᱭ, ᱦᱟᱛᱚᱢ ᱠᱟᱱᱟᱭ, ᱱᱩᱠᱩ ᱠᱟᱱᱟ, ᱩᱱᱠᱩ ᱢᱟᱲᱟᱝ ᱫᱚ ᱵᱚᱱᱫᱚ ᱠᱚ ᱞᱟᱹᱠᱛᱤ ᱢᱮᱱᱟᱜᱼᱟ᱾ ᱩᱱᱠᱩ ᱵᱚᱱᱫᱚ ᱞᱮᱠᱷᱟᱡ, ᱩᱱᱠᱩ ᱡᱩᱫᱤᱢ ᱵᱚᱱᱫᱚ ᱞᱮᱠᱷᱟᱡ, ᱛᱟᱦᱞᱮ ᱚᱴᱳᱢᱮᱴᱤᱠᱞᱤ ᱱᱤᱭᱟᱹ ᱠᱚ ᱵᱚᱱᱫᱚᱜᱼᱟ ᱟᱨ ᱪᱟᱵᱟᱜᱼᱟ᱾ ᱦᱚᱲ ᱟᱠᱚ ᱛᱮᱜᱮ ᱵᱟᱠᱚ ᱪᱟᱞᱟᱜᱼᱟ, ᱥᱤᱠᱠᱷᱤᱛᱚ᱾ ᱟᱨ ᱢᱟᱱᱮ ᱮᱣᱟᱨᱱᱮᱥ ᱱᱚᱝᱠᱟ ᱠᱚᱨᱟᱣ ᱦᱩᱭᱩᱜᱼᱟ, ᱪᱮᱫ ᱞᱮᱠᱟ ᱰᱤᱮᱢ ᱚᱯᱷᱤᱥ ᱠᱚ ᱪᱟᱞᱟᱜ ᱠᱟᱱᱟ, ᱵᱤᱰᱤᱳ ᱚᱯᱷᱤᱥ ᱠᱚ ᱪᱟᱞᱟᱜ ᱠᱟᱱᱟ, ᱮᱥᱰᱤᱳ ᱚᱯᱷᱤᱥ ᱠᱚ ᱪᱟᱞᱟᱜ ᱠᱟᱱᱟ, ᱮᱥᱯᱤ ᱚᱯᱷᱤᱥ ᱠᱚ ᱪᱟᱞᱟᱜ ᱠᱟᱱᱟ, ᱚᱱᱠᱟ ᱜᱮ ᱟᱛᱳ ᱟᱛᱳ ᱨᱮ ᱡᱩᱫᱤ ᱮᱣᱟᱨᱱᱮᱥ ᱠᱚ ᱮᱣᱟᱨᱱᱮᱥ ᱞᱮᱠᱷᱟᱡ ᱢᱟᱹᱡᱷᱤ ᱯᱟᱨᱟᱱᱤᱠ ᱱᱤᱭᱮᱛᱮ, ᱡᱮ ᱵᱟᱝ ᱚᱞᱚᱜ ᱯᱟᱲᱦᱟᱜ ᱦᱚᱪᱚ ᱠᱚ ᱛᱟᱵᱚᱱ ᱯᱮ, ᱟᱵᱚᱨᱮᱱ ᱠᱚᱲᱟ ᱜᱤᱫᱽᱨᱟᱹ ᱠᱚ ᱚᱞᱚᱜ ᱯᱟᱲᱦᱟᱜ ᱦᱚᱪᱚ ᱠᱚ ᱛᱟᱵᱚᱱ ᱯᱮ, ᱱᱚᱝᱠᱟ ᱜᱮ ᱪᱤᱴᱷᱤ ᱠᱚ ᱮᱢᱟ ᱠᱚ ᱠᱷᱟᱡ ᱢᱟᱹᱡᱷᱤ, ᱢᱟᱹᱡᱷᱤ ᱜᱮ ᱪᱤᱴᱷᱤ ᱮᱢᱟᱭ ᱢᱮᱥᱮ, ᱰᱤᱮᱢ ᱵᱟᱝ ᱮᱢ ᱠᱟᱛᱮ, ᱡᱮ ᱟᱢᱟᱜ ᱟᱛᱳ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱚᱞᱚᱜ ᱯᱟᱲᱦᱟᱜ ᱦᱚᱪᱚ ᱠᱚᱢᱮ᱾ ᱪᱮᱫ ᱞᱮᱠᱟ ᱰᱤᱮᱢ ᱚᱯᱷᱤᱥ ᱨᱮ ᱪᱤᱴᱷᱤ ᱮᱢ ᱠᱟᱛᱮ ᱛᱤᱱᱟᱹᱜ ᱜᱟᱱ ᱮ ᱠᱟᱹᱢᱤᱭᱟ, ᱚᱱᱟ ᱢᱟ ᱜᱮᱨᱮᱱᱴᱤ ᱵᱟᱭ ᱢᱮᱱ ᱫᱟᱲᱮᱭᱟᱜᱼᱟ, ᱵᱟᱢ ᱢᱮᱱ ᱫᱟᱲᱮᱭᱟᱜᱼᱟ᱾ ᱚᱱᱠᱟ ᱜᱮ ᱛᱤᱦᱤᱧ ᱡᱮ ᱪᱮᱫ ᱢᱤᱫᱴᱮᱱ ᱢᱟᱹᱡᱷᱤ ᱵᱚ ᱮᱢᱟ ᱠᱮᱭᱟ ᱡᱮ ᱟᱢᱟᱜ ᱟᱛᱳ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱯᱟᱲᱦᱟᱣ ᱦᱚᱪᱚ ᱠᱚᱢᱮ ᱟᱨ ᱯᱟᱹᱣᱨᱟᱹ ᱦᱟᱺᱰᱤ ᱛᱷᱮᱠᱮ ᱵᱚᱱᱫᱚ ᱠᱚᱢᱮ᱾ ᱱᱚᱣᱟ ᱦᱚᱸ ᱢᱤᱫᱴᱮᱡ ᱠᱟᱹᱢᱤ ᱠᱟᱱᱟ᱾ ᱤᱧᱟᱹᱜ ᱢᱮᱱ ᱨᱮᱫᱚ ᱱᱚᱝᱠᱟ ᱠᱟᱹᱢᱤ ᱞᱮᱠᱷᱟᱱ ᱯᱟᱥᱮᱡ ᱴᱷᱤᱠ ᱠᱚᱜᱼᱟ᱾ ᱟᱨ ᱡᱟᱦᱟᱸᱴᱟᱜ ᱵᱚᱱ ᱱᱚᱜᱼᱚᱭ ᱰᱤᱮᱢ ᱚᱯᱷᱤᱥ ᱵᱚᱱ ᱪᱟᱞᱟᱜ ᱠᱟᱱᱟ ᱡᱟᱛᱨᱟ ᱵᱚᱱᱫᱚᱭ ᱞᱟᱹᱜᱤᱫ, ᱦᱮᱸ, ᱯᱷᱩᱴᱵᱚᱞ ᱴᱩᱨᱱᱟᱢᱮᱱᱴ ᱵᱚᱱᱫᱚᱭ ᱞᱟᱹᱜᱤᱫ, ᱱᱚᱣᱟ ᱫᱚ ᱚᱡᱚᱛᱷᱟ ᱠᱷᱟᱹᱞᱤ ᱫᱮᱠᱷᱟᱣᱟ ᱠᱟᱱᱟ ᱱᱤᱭᱟᱹ ᱫᱚ ᱤᱧᱟᱹᱜ ᱢᱮᱱ ᱨᱮᱫᱚ᱾ ᱛᱚ ᱱᱚᱣᱟ ᱫᱮᱠᱷᱟᱣᱟ ᱨᱮᱫᱚ ᱵᱟᱝᱵᱚᱱ ᱪᱟᱞᱟᱜ ᱢᱟ, ᱡᱟᱲ ᱥᱮ ᱠᱷᱟᱛᱚᱢ ᱨᱮᱭᱟᱜ ᱥᱚᱢᱚᱥᱭᱟ, ᱡᱟᱲ ᱥᱮ ᱠᱷᱟᱛᱚᱢ ᱨᱮᱭᱟᱜ ᱵᱚᱱ ᱠᱟᱹᱢᱤ ᱢᱟ᱾ ᱴᱷᱤᱠ ᱜᱮᱭᱟ, ᱢᱟ ᱱᱚᱝᱠᱟ ᱜᱮ ᱧᱮᱞ ᱛᱟᱵᱚᱱ ᱯᱮ, ᱤᱧ ᱜᱮ ᱵᱷᱤᱢ ᱥᱚᱨᱮᱱ, ᱮᱢ ᱞᱟᱭᱤᱵᱷ 83 ᱤᱭᱩᱴᱤᱭᱩᱵ ᱪᱮᱱᱮᱞ ᱨᱮᱜᱮ ᱥᱩᱢᱩᱝ᱾ ᱟᱨ ᱟᱞᱚᱯᱮ ᱮᱫᱨᱮᱜ ᱛᱟᱵᱚᱱᱟ, ᱟᱞᱚᱯᱮ ᱟᱥᱠᱮᱛᱚᱜ ᱛᱟᱵᱚᱱᱟ, ᱟᱨ ᱟᱞᱚᱯᱮ ᱨᱟᱹᱜᱤᱜ ᱛᱟᱵᱚᱱᱟ ᱡᱟᱦᱟᱸᱭ ᱱᱚᱝᱠᱟ ᱯᱮ ᱠᱟᱹᱢᱤ ᱠᱟᱱ᱾ ᱟᱯᱮ ᱰᱤᱢᱳᱴᱤᱵᱷᱮᱴ ᱞᱟᱹᱜᱤᱫ ᱫᱚ ᱵᱟᱝᱜᱮ, ᱤᱧ ᱫᱚ ᱟᱯᱮ ᱟᱨᱦᱚᱸ ᱢᱤᱫᱴᱮᱡ ᱪᱮᱫ ᱮᱢ ᱪᱮᱠᱟ ᱫᱟᱲᱮᱭᱟᱜᱼᱟ, ᱚᱱᱟ ᱠᱟᱱ ᱜᱮᱭᱟ ᱤᱧᱟᱹᱜ ᱵᱷᱤᱰᱤᱭᱳ ᱵᱮᱱᱟᱣ ᱨᱮᱭᱟᱜ ᱢᱮᱱ ᱢᱟᱠᱥᱟᱫ ᱫᱚ᱾ ᱢᱟ ᱮᱱᱠᱷᱟᱱ ᱚᱠᱚᱭ ᱚᱠᱟᱴᱟᱜ ᱵᱚᱱ ᱠᱟᱹᱢᱤ ᱠᱟᱱᱟ, ᱵᱮᱥ ᱛᱮᱵᱚᱱ ᱠᱟᱹᱢᱤ ᱢᱟ᱾ ᱤᱧᱟᱹᱜ ᱳᱯᱤᱱᱤᱭᱚᱱ ᱤᱧ ᱫᱚᱦᱚ ᱠᱮᱫᱟ, ᱟᱯᱮ ᱟᱯᱮᱭᱟᱜ ᱨᱟᱭ ᱟᱯᱮ ᱯᱮ ᱮᱢᱟ᱾ ᱡᱚᱦᱟᱨ᱾